ᱡᱚᱦᱟᱨ ᱜᱮ ᱜᱟᱛᱮ ᱠᱚ, ᱤᱧ ᱜᱮ ᱡᱚᱭᱥᱮᱱ ᱴᱩᱰᱩ᱾ ᱱᱚᱣᱟ ᱵᱷᱤᱰᱤᱭᱳ ᱫᱚ ᱦᱟᱺᱰᱤ ᱯᱟᱹᱣᱨᱟᱹ ᱤᱫᱤ ᱠᱟᱛᱮ ᱤᱧ ᱵᱮᱱᱟᱣ ᱟᱠᱟᱫᱟ᱾ ᱛᱚᱵᱮ ᱜᱟᱛᱮ ᱠᱚ, ᱚᱠᱛᱮ ᱵᱟᱝ ᱵᱤᱞᱚᱢ ᱠᱟᱛᱮ ᱫᱮᱞᱟ ᱞᱟᱦᱟ ᱥᱮᱫ ᱵᱚᱱ ᱧᱮᱞ ᱥᱟᱸᱜᱮ ᱢᱟ᱾ ᱟᱵᱚ ᱟᱹᱫᱤᱵᱟᱹᱥᱤ ᱥᱟᱱᱛᱟᱞ ᱠᱚᱣᱟᱝ ᱫᱚ ᱥᱮᱫᱟᱭ ᱠᱷᱚᱱ ᱜᱮ ᱦᱟᱺᱰᱤ ᱨᱮᱭᱟᱝ ᱪᱚᱞ ᱫᱚ ᱢᱮᱱᱟᱜᱼᱟ ᱥᱚᱢᱟᱡᱽ ᱥᱟᱶᱛᱟ ᱛᱟᱞᱟᱨᱮ᱾ ᱱᱟᱦᱟᱜ ᱱᱮᱛᱟᱨ ᱫᱚ ᱦᱟᱴ ᱯᱟᱛᱟ ᱪᱷᱟᱛᱟ ᱨᱮ ᱦᱟᱺᱰᱤ ᱠᱚ ᱵᱮᱯᱟᱨ ᱮᱫᱟ ᱟᱨ ᱧᱩᱧᱩ ᱦᱚᱲ ᱦᱚᱸ ᱫᱚᱢᱮ ᱠᱚ ᱧᱩᱭᱮᱫᱟ᱾ ᱟᱫᱚᱢ ᱦᱚᱲ ᱫᱚ ᱢᱚᱱᱮ ᱠᱟᱹᱦᱤᱥ ᱡᱟᱞᱟᱛᱮ, ᱟᱫᱚᱢ ᱦᱚᱲ ᱫᱚ ᱨᱟᱹᱥᱠᱟᱹ ᱛᱮ, ᱟᱫᱚᱢ ᱦᱚᱲ ᱫᱚ ᱯᱚᱨᱚᱵᱽ ᱯᱚᱨᱵᱟᱥ ᱞᱟᱥᱟᱲᱦᱮᱫ ᱛᱮ, ᱟᱨ ᱟᱫᱚᱢ ᱦᱚᱲ ᱫᱚ ᱧᱩᱧᱩ ᱦᱮᱣᱟ ᱛᱮ᱾ ᱱᱚᱣᱟ ᱫᱚ ᱵᱟᱥᱛᱟᱣᱤᱠ ᱵᱚᱱ ᱧᱮᱞ ᱟᱠᱟᱫ ᱜᱮᱭᱟ᱾ ᱛᱚ, ᱦᱟᱺᱰᱤ ᱨᱮᱭᱟᱝ ᱵᱩᱜᱤ ᱵᱟᱹᱲᱤᱡ ᱤᱫᱤ ᱠᱟᱛᱮ ᱱᱤᱛᱚᱜ ᱫᱚᱧ ᱞᱟᱹᱭ ᱟᱵᱚᱱᱟ᱾ ᱯᱩᱭᱞᱟᱹ ᱫᱚᱧ ᱞᱟᱹᱭ ᱟᱵᱚᱱᱟ ᱦᱟᱺᱰᱤ ᱧᱩ ᱨᱮ ᱛᱤᱱᱟᱹᱜ ᱞᱟᱵᱷ ᱢᱮᱱᱟᱜᱼᱟ᱾ ᱱᱚᱢᱵᱚᱨ 1, ᱡᱟᱦᱟᱸᱭ ᱦᱚᱲ ᱠᱟᱲᱟ ᱞᱮᱠᱟᱭ ᱠᱷᱟᱴᱟᱜᱼᱟ ᱥᱮ ᱠᱟᱡᱟᱠ ᱮ ᱠᱟᱹᱢᱤᱭᱟ ᱥᱮᱛᱟᱜ ᱠᱷᱚᱱ ᱟᱹᱭᱩᱵ ᱫᱷᱟᱹᱵᱤᱡ, ᱟᱫᱚ ᱩᱱᱤ ᱦᱚᱲ ᱟᱭᱟᱝ ᱦᱚᱲᱢᱚ ᱨᱮ ᱞᱟᱸᱜᱟ ᱜᱮ ᱟᱹᱭᱠᱟᱹᱣᱟ᱾ ᱟᱫᱚ ᱩᱱ ᱡᱚᱠᱷᱟᱱ ᱢᱤᱫ ᱯᱷᱩᱲᱩᱜ ᱯᱟᱹᱣᱨᱟᱹ ᱦᱟᱺᱰᱤ ᱧᱩ ᱞᱮᱠᱷᱟᱱ ᱟᱨ ᱵᱟᱝ ᱢᱤᱫ ᱵᱟᱹᱴᱤ ᱴᱩᱠᱩᱡ ᱦᱟᱺᱰᱤ ᱧᱩ ᱞᱮᱠᱷᱟᱱ ᱦᱚᱲᱢᱚ ᱨᱮᱭᱟᱝ ᱡᱚᱛᱚ ᱞᱟᱸᱜᱟ ᱪᱟᱵᱟᱜ ᱛᱟᱭᱟ ᱟᱨ ᱦᱚᱲᱢᱚ ᱯᱷᱤᱨᱤ ᱜᱮ ᱵᱩᱡᱷᱟᱹᱣᱟ ᱥᱮ ᱨᱟᱣᱟᱞ ᱜᱮ ᱵᱩᱡᱷᱟᱹᱣᱟ᱾ ᱱᱚᱣᱟ ᱫᱚ ᱢᱤᱫ ᱢᱮᱥᱤᱱ ᱨᱮᱭᱟᱝ ᱢᱳᱵᱤᱞ ᱞᱮᱠᱟ ᱠᱟᱹᱢᱤᱭᱟ᱾ ᱦᱟᱺᱰᱤ ᱫᱚ ᱦᱤᱥᱟᱹᱵ ᱨᱮᱭᱟᱝ ᱮᱢ ᱧᱩᱭ ᱠᱷᱟᱱ ᱦᱚᱲᱢᱚ ᱱᱤᱯᱷᱩᱴ ᱛᱟᱦᱮᱱᱟ᱾ ᱱᱤᱛ ᱫᱚᱧ ᱞᱟᱹᱭ ᱟᱵᱚᱱᱟ ᱦᱟᱺᱰᱤ ᱧᱩ ᱛᱮ ᱦᱚᱲᱢᱚ ᱨᱮ ᱛᱤᱱᱟᱹᱜ ᱮ ᱵᱟᱹᱲᱤᱡᱟ᱾ ᱞᱤᱢᱤᱴ ᱠᱷᱚᱱ ᱵᱟᱹᱲᱛᱤᱢ ᱧᱩ ᱞᱮᱠᱷᱟᱱ ᱵᱤᱥ ᱟᱨ ᱵᱟᱝ ᱡᱚᱦᱚᱨ ᱞᱮᱠᱟᱭ ᱠᱟᱹᱢᱤᱭᱟ᱾ ᱦᱤᱥᱟᱹᱵ ᱠᱷᱚᱱ ᱵᱟᱹᱲᱛᱤᱢ ᱧᱩ ᱞᱮᱠᱷᱟᱱ ᱦᱟᱺᱰᱤ ᱯᱩᱭᱞᱟᱹ ᱫᱚ ᱫᱚᱢᱮᱢ ᱢᱚᱴᱟᱜᱼᱟ᱾ ᱟᱫᱚ ᱩᱱ ᱡᱚᱠᱷᱟᱱ ᱟᱫᱚᱢ ᱦᱚᱲ ᱫᱚᱠᱚ ᱢᱮᱱᱟ, "ᱦᱟᱺᱰᱤ ᱧᱩ ᱛᱮᱧ ᱢᱚᱴᱟᱜ ᱠᱟᱱᱟ᱾" ᱱᱚᱣᱟ ᱫᱚ ᱯᱷᱚᱞᱥ ᱜᱮᱭᱟ᱾ ᱱᱚᱣᱟ ᱥᱴᱮᱯ ᱨᱮ ᱦᱟᱺᱰᱤ ᱧᱩ ᱵᱟᱹᱜᱤ ᱠᱮᱫᱟ ᱛᱚ ᱴᱷᱤᱠ ᱜᱮᱭᱟ, ᱵᱟᱝᱠᱷᱟᱱ ᱡᱤᱞᱤᱧ ᱰᱟᱦᱟᱨ ᱫᱚ ᱛᱚᱭ ᱜᱮᱭᱟ᱾ ᱫᱚᱥᱟᱨ ᱥᱴᱮᱯ ᱛᱮᱢ ᱪᱟᱞᱟᱜᱼᱟ᱾ ᱱᱚᱣᱟ ᱯᱚᱨ ᱫᱚ, ᱱᱚᱣᱟ ᱥᱴᱮᱯ ᱨᱮᱫᱚ ᱵᱟᱹᱭ ᱵᱟᱹᱭ ᱛᱮᱢ ᱫᱩᱵᱞᱟ ᱯᱟᱛᱞᱟᱜᱼᱟ᱾ ᱤᱱᱟᱹ ᱯᱚᱨ ᱛᱮᱥᱟᱨ ᱥᱴᱮᱯ, ᱱᱚᱣᱟ ᱥᱴᱮᱯ ᱨᱮᱫᱚ ᱢᱟᱭᱟᱝ ᱜᱮᱢ ᱩᱞᱟᱹᱭᱟ ᱟᱨ ᱠᱚᱲᱟᱢ ᱦᱟᱹᱥᱩᱣᱟ᱾ ᱱᱚᱝᱠᱟ ᱞᱮᱠᱟ ᱦᱚᱲᱢᱚ ᱨᱮ ᱟᱹᱰᱤ ᱜᱟᱱ ᱨᱩᱣᱟᱹ ᱦᱚᱸ ᱥᱤᱨᱡᱟᱹᱜᱼᱟ, ᱡᱮᱞᱮᱠᱟ ᱴᱤᱵᱤ ᱨᱩᱣᱟᱹ ᱧᱟᱧᱟᱢᱟ, ᱦᱚᱲᱢᱚ ᱨᱮ ᱢᱟᱭᱟᱝ ᱠᱚᱢᱚᱜᱼᱟ, ᱯᱮᱥᱟᱨ ᱰᱷᱮᱨᱚᱜᱼᱟ ᱟᱨ ᱥᱩᱠᱨᱟᱱᱩ ᱨᱮᱭᱟᱝ ᱟᱨ ᱵᱟᱝ ᱠᱚᱲᱟ ᱤᱛᱟᱹ ᱨᱮᱭᱟᱝ ᱥᱚᱝᱠᱷᱟ ᱦᱚᱸ ᱠᱚᱢᱚᱜᱼᱟ᱾ ᱦᱟᱢᱟᱞ ᱦᱚᱲᱢᱚ ᱟᱨ ᱵᱟᱝ ᱯᱮᱨᱮᱡ ᱦᱚᱲᱢᱚ ᱜᱚᱜᱚ ᱡᱚᱱᱟ ᱫᱚ ᱦᱟᱺᱰᱤ ᱧᱩ ᱫᱚ ᱮᱠᱟᱞ ᱵᱟᱝ ᱴᱷᱤᱠᱟ, ᱪᱮᱫᱟᱜ ᱥᱮ ᱦᱟᱺᱰᱤ ᱧᱩ ᱞᱮᱠᱷᱟᱱ ᱮᱸᱜᱟᱛ ᱠᱩᱠᱷᱤ ᱨᱮ ᱜᱤᱫᱽᱨᱟᱹ ᱱᱟᱯᱟᱭ ᱱᱤᱯᱷᱩᱴ ᱵᱟᱭ ᱦᱟᱨᱟᱜᱼᱟ᱾ ᱱᱤᱛ ᱫᱚᱧ ᱞᱟᱹᱭ ᱟᱵᱚᱱᱟ ᱜᱷᱟᱨᱚᱸᱡᱽ ᱨᱮ ᱦᱟᱺᱰᱤ ᱪᱮᱫ ᱮ ᱠᱷᱚᱛᱤᱭᱮᱫᱟ ᱥᱮ ᱪᱮᱫ ᱮ ᱵᱟᱹᱲᱤᱡ ᱮᱫᱟ᱾ ᱦᱟᱺᱰᱤ ᱯᱟᱹᱣᱨᱟᱹ ᱧᱩ ᱞᱮᱠᱷᱟᱱ ᱜᱷᱟᱨᱚᱸᱡᱽ ᱨᱮ ᱟᱹᱰᱤ ᱜᱟᱱ ᱜᱮ ᱠᱷᱚᱛᱤᱭᱮᱫᱟ᱾ ᱡᱮᱞᱮᱠᱟ, ᱦᱟᱺᱰᱤ ᱧᱩ ᱵᱩᱞ ᱞᱮᱱᱠᱷᱟᱱ ᱵᱨᱮᱱ ᱵᱟᱭ ᱠᱟᱹᱢᱤᱭᱟ, ᱵᱨᱮᱱ ᱨᱮ ᱟᱹᱰᱤ ᱞᱮᱠᱟᱱ ᱯᱨᱚᱵᱷᱟᱵᱽ ᱯᱟᱲᱟᱜᱼᱟ᱾ ᱟᱫᱚᱢ ᱦᱚᱲ ᱫᱚ ᱠᱚ ᱨᱟᱸᱜᱟᱜᱼᱟ, ᱟᱫᱚᱢ ᱦᱚᱲ ᱫᱚᱠᱚ ᱨᱟᱜᱟ, ᱟᱫᱚᱢ ᱦᱚᱲ ᱫᱚᱠᱚ ᱞᱟᱸᱫᱟᱭᱟ, ᱟᱫᱚᱢ ᱦᱚᱲ ᱫᱚ ᱢᱩᱥᱛᱟᱱ ᱠᱚ ᱩᱫᱩᱜᱟ᱾ ᱱᱚᱝᱠᱟ ᱞᱮᱠᱟ ᱵᱨᱮᱱ ᱦᱟᱛᱟᱝ ᱵᱟᱭ ᱠᱟᱹᱢᱤᱭᱟ᱾ ᱟᱫᱚ ᱜᱷᱟᱨᱚᱸᱡᱽ ᱨᱮᱱ ᱦᱚᱲ ᱦᱚᱸ ᱮᱜᱮᱨ ᱫᱟᱞ ᱛᱚᱞ ᱠᱚᱣᱟᱭ ᱟᱨ ᱟᱭᱟᱝ ᱢᱚᱱ ᱢᱟᱹᱱᱤ ᱚᱲᱟᱜ ᱜᱷᱟᱨᱚᱸᱡᱽ ᱨᱮᱱ ᱜᱟᱹᱭ ᱰᱟᱝᱨᱟ ᱢᱤᱦᱩ ᱢᱮᱨᱚᱢ ᱡᱚᱛᱚᱭ ᱟᱹᱠᱷᱨᱤᱧ ᱪᱟᱵᱟ ᱠᱚᱣᱟ᱾ ᱥᱟᱶ ᱥᱟᱶᱛᱮ ᱦᱟᱥᱟ ᱡᱩᱢᱤ ᱫᱷᱚᱱ ᱫᱩᱨᱤᱵᱽ ᱜᱤᱫᱽᱨᱟᱹ ᱯᱤᱫᱽᱨᱟᱹ ᱡᱚᱛᱚ ᱠᱚ ᱟᱹᱣᱲᱤ ᱪᱟᱵᱟ ᱛᱟᱭᱟ᱾ ᱱᱚᱢᱵᱚᱨ 2, ᱱᱚᱣᱟ ᱯᱚᱨ ᱦᱩᱭᱩᱜ ᱠᱟᱱᱟ ᱦᱟᱺᱰᱤ ᱧᱩ ᱠᱟᱛᱮ ᱜᱟᱹᱰᱤ ᱪᱟᱞᱟᱣ ᱠᱟᱨᱚᱱ ᱛᱮ ᱫᱤᱥᱚᱢ ᱨᱮ ᱟᱹᱰᱤ ᱜᱟᱱ ᱦᱚᱲ ᱠᱚ ᱜᱚᱡᱚᱜ ᱠᱟᱱᱟ ᱮᱠᱥᱤᱰᱮᱱᱴ ᱠᱟᱛᱮ᱾ ᱛᱮᱥᱟᱨ ᱥᱴᱮᱯ ᱦᱩᱭᱩᱜ ᱠᱟᱱᱟ ᱜᱮᱝ ᱨᱮᱯ᱾ ᱦᱟᱺᱰᱤ ᱧᱩ ᱛᱮ ᱫᱤᱥᱟᱹ ᱵᱟᱝ ᱛᱮ ᱛᱤᱨᱞᱟᱹ ᱠᱚ ᱪᱮᱛᱟᱱ ᱨᱮ ᱵᱟᱹᱲᱤᱡ ᱵᱮᱣᱦᱟᱨ ᱦᱩᱭᱩᱜ ᱠᱟᱱᱟ᱾ ᱛᱚᱵᱮ ᱛᱮᱦᱮᱧ ᱫᱚ ᱱᱤᱝᱠᱟ ᱜᱮ᱾ ᱱᱚᱣᱟ ᱵᱷᱤᱰᱤᱭᱳ ᱱᱟᱯᱟᱭ ᱯᱮ ᱵᱩᱡᱷᱟᱹᱣ ᱠᱮᱫ ᱛᱟᱵᱚᱱ ᱠᱷᱟᱱ ᱞᱟᱭᱤᱠᱥ ᱠᱚᱢᱮᱱᱴ ᱛᱟᱵᱚᱱ ᱯᱮ᱾ ᱢᱟ ᱮᱱᱠᱷᱟᱱ ᱡᱚᱛᱚ ᱠᱚ ᱡᱚᱦᱟᱨ᱾